ᱟᱹᱵᱤᱱ ᱱᱚᱜᱼᱚᱭ ᱦᱚᱞᱟ ᱠᱷᱚᱱ ᱡᱷᱟᱲᱜᱨᱟᱢ, ᱟᱞᱮ ᱵᱮᱝᱜᱚᱞ ᱫᱤᱥᱚᱢ ᱨᱮ ᱢᱮᱱᱟᱜ ᱵᱤᱱᱟ, ᱡᱷᱟᱲᱠᱷᱚᱸᱰ ᱫᱤᱥᱚᱢ ᱠᱷᱚᱱ ᱵᱤᱱ ᱦᱮᱡ ᱟᱠᱟᱱᱟ᱾ ᱛᱚ ᱪᱮᱫ ᱫᱤᱥᱚᱭ ᱤᱫᱤ ᱠᱟᱛᱮ ᱱᱚᱰᱮ ᱵᱤᱱ ᱦᱮᱡ ᱟᱠᱟᱱᱟ? ᱢᱟ ᱢᱟᱲᱟᱝ ᱫᱚ ᱱᱚᱣᱟ ᱱᱟᱣᱟ ᱥᱮᱨᱢᱟ ᱨᱮᱭᱟᱜ, ᱢᱟᱱᱮ ᱢᱟᱜᱽ ᱟᱨ ᱯᱷᱟᱹᱜᱩᱱ, ᱱᱚᱣᱟ ᱜᱮᱵᱚᱱ ᱢᱮᱛᱟᱜ ᱠᱟᱱᱟ ᱥᱟᱨ ᱥᱟᱹᱜᱩᱱ᱾ ᱥᱟᱨ ᱥᱟᱹᱜᱩᱱ᱾ ᱟᱹᱵᱤᱱᱟᱜ ᱴᱤᱵᱷᱤ ᱪᱮᱱᱮᱞ ᱦᱩᱭᱩᱜ ᱠᱟᱱᱟ ᱥᱟᱨ ᱥᱟᱹᱜᱩᱱ᱾ ᱥᱟᱨ ᱥᱟᱹᱜᱩᱱ᱾ ᱟᱹᱰᱤ ᱟᱹᱰᱤ ᱥᱟᱨᱦᱟᱣ᱾ ᱥᱟᱨ ᱥᱟᱹᱜᱩᱱ ᱯᱟᱦᱴᱟ ᱠᱷᱚᱱ ᱡᱷᱟᱲᱠᱷᱚᱸᱰ ᱫᱤᱥᱚᱢ ᱠᱷᱚᱱ ᱞᱤᱧ ᱦᱮᱡ ᱟᱠᱟᱱᱟ᱾ ᱤᱧ ᱢᱟ ᱫᱤᱥᱚᱢ ᱫᱤᱥᱚᱢ ᱤᱧ ᱫᱟᱬᱟᱱᱟ, ᱦᱚᱲ ᱛᱟᱞᱟ ᱨᱮᱜᱮ ᱥᱚᱵ ᱥᱚᱢᱚᱭ ᱢᱤᱱᱟᱹᱧᱟ᱾ ᱡᱮᱢᱚᱱ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ ᱢᱤᱫᱴᱟᱝ ᱜᱤᱛᱟᱧᱡᱚᱞᱤ ᱡᱟᱦᱟᱸ ᱟᱹᱞᱤᱧ ᱞᱤᱧ ᱚᱱᱩᱵᱟᱫ ᱟᱠᱟᱫᱼᱟ, ᱚᱱᱟᱨᱮ ᱞᱟᱹᱭᱮᱜᱼᱟᱭ, "মেঘের পরে মেঘ জমেছে, আঁধার করে আছে, আমায় কেন বসিয়া রাখো একা দুয়ারের পাশে? কাজের দিনে নানা কাজে থাকি আমি নানা লোকের মাঝে, আজ আমি যে বসে আছি তোমারই আশবাসে।" ᱟᱫᱚ ᱚᱱᱟ ᱜᱤᱛᱟᱧᱡᱚᱞᱤ ᱥᱟᱱᱛᱟᱲ ᱛᱤᱧ ᱚᱱᱩᱵᱟᱫ ᱠᱮᱫᱟ, "ᱨᱤᱢᱤᱞ ᱪᱮᱛᱟᱱ ᱨᱤᱢᱤᱞ ᱫᱚᱞᱚᱵ ᱫᱚᱞᱚᱵ, ᱧᱩᱛᱟᱹᱛ ᱠᱟᱛᱮ ᱦᱤᱡᱩᱜᱼᱟ ᱡᱩᱣᱟᱹᱨ ᱡᱩᱣᱟᱹᱨ, ᱤᱧ ᱫᱚ ᱪᱟᱜ ᱮᱢ ᱫᱩᱲᱩᱵ ᱦᱚᱪᱚ ᱟᱠᱟᱫᱤᱧᱟ ᱮᱠᱞᱟ ᱵᱟᱦᱨᱮ ᱫᱩᱣᱟᱹᱨ? ᱠᱟᱹᱢᱤ ᱫᱤᱱ ᱨᱮ ᱟᱹᱰᱤ ᱠᱟᱹᱢᱤ, ᱛᱟᱦᱮᱱᱟᱹᱧ ᱦᱚᱲ ᱠᱚ ᱛᱟᱞᱟᱨᱮ, ᱛᱮᱦᱮᱧ ᱤᱧ ᱫᱚᱧ ᱦᱟᱹᱯᱤᱫ ᱟᱠᱟᱱ ᱟᱢᱟᱜ ᱛᱟᱺᱜᱤ ᱛᱟᱱᱟᱜ ᱨᱮ᱾" ᱟᱫᱚ ᱚᱱᱟᱜᱮ ᱦᱩᱭᱩᱜ ᱠᱟᱱᱟ, ᱤᱧ ᱢᱟ ᱟᱹᱰᱤ ᱟᱭᱢᱟ ᱦᱚᱲ ᱛᱟᱞᱟᱨᱤᱧ ᱛᱟᱦᱮᱱ ᱠᱟᱱᱟ, ᱦᱟᱱᱮ ᱨᱤᱢᱤᱞ ᱞᱮᱠᱟ ᱫᱟᱬᱟᱱᱟᱭ ᱫᱤᱥᱚᱢ, ᱚᱱᱠᱟ ᱜᱮ ᱤᱧᱤᱧ ᱫᱟᱬᱟᱱᱟ᱾ ᱛᱮᱦᱮᱧ ᱫᱚ ᱦᱚᱞᱟᱧ ᱦᱮᱡ ᱟᱠᱟᱱᱟ ᱡᱷᱟᱲᱜᱨᱟᱢ, ᱟᱨ ᱱᱚᱣᱟ ᱴᱤᱮᱢᱥᱤ ᱨᱤᱱ ᱩᱱᱤ ᱡᱟᱦᱟᱸᱭ ᱯᱨᱟᱨᱛᱷᱤ ᱠᱟᱱᱟᱭ, ᱡᱟᱦᱟᱸᱭ ᱵᱟᱝᱢᱟ ᱵᱤᱨ ᱵᱟᱦᱟ ᱦᱟᱸᱥᱫᱟ, ᱜᱚᱴᱟ ᱜᱮ ᱵᱤᱨ ᱜᱮ ᱵᱟᱦᱟ ᱟᱠᱟᱱᱟ, ᱢᱮᱱᱠᱷᱟᱱ ᱡᱷᱟᱲᱜᱨᱟᱢ ᱨᱮᱦᱚᱸ ᱵᱤᱨ ᱜᱮ ᱵᱟᱦᱟ ᱟᱠᱟᱱᱟ, ᱵᱤᱨ ᱵᱟᱦᱟ ᱟᱠᱟᱱᱟ ᱱᱚᱰᱮ ᱦᱚᱸ᱾ ᱵᱤᱨ ᱵᱟᱦᱟ ᱨᱮᱭᱟᱜ ᱥᱚ ᱥᱚᱸᱫᱷᱟᱲ ᱟᱨ ᱚᱱᱟ ᱢᱚᱦᱠᱟᱜ ᱢᱟ ᱵᱚᱞᱮ, ᱵᱷᱩᱥᱟᱹᱲᱚᱜ ᱢᱟ ᱵᱚᱞᱮ, ᱚᱴᱟᱝᱚᱜ ᱢᱟ ᱵᱚᱞᱮ, ᱟᱨ ᱟᱵᱚ ᱠᱷᱮᱨᱣᱟᱞ ᱵᱚᱝᱥᱚ ᱛᱟᱞᱟᱨᱮ ᱡᱮᱛᱮ ᱢᱟᱹᱱᱢᱤ ᱠᱚ, ᱵᱷᱳᱴᱟᱨ ᱠᱚ, ᱩᱱᱠᱩ ᱥᱟᱯᱳᱨᱴᱟᱨ ᱠᱚ ᱱᱩᱭᱟᱜ ᱜᱚᱲᱚ ᱫᱟᱲᱮ ᱠᱚ ᱧᱟᱢ ᱢᱟ, ᱚᱱᱟ ᱟᱥᱤᱥ ᱮᱢ ᱞᱟᱹᱜᱤᱫ, ᱟᱥᱤᱨᱵᱟᱫᱽ ᱮᱢ ᱞᱟᱹᱜᱤᱫ ᱦᱚᱞᱟ ᱠᱷᱚᱱᱤᱧ ᱯᱨᱚᱪᱟᱨ ᱟᱠᱟᱫᱟ᱾ ᱤᱧᱟᱹᱜ ᱢᱮᱱ ᱦᱩᱭᱩᱜ ᱠᱟᱱᱟ ᱡᱮ ᱵᱤᱨ ᱵᱟᱦᱟ ᱫᱟᱲᱮ ᱥᱟᱶ ᱥᱟᱶᱛᱮ ᱴᱤᱮᱢᱥᱤ ᱠᱚ ᱫᱟᱲᱮᱜ ᱢᱟ, ᱴᱤᱮᱢᱥᱤ ᱫᱟᱲᱮ ᱥᱟᱶ ᱥᱟᱶᱛᱮ ᱢᱚᱢᱚᱛᱟ ᱫᱤᱫᱤ ᱫᱟᱲᱮᱜ ᱢᱟᱭ᱾ ᱪᱮᱫᱟᱜ ᱱᱚᱣᱟ ᱯᱚᱥᱪᱤᱢ ᱵᱚᱝᱜᱚ ᱱᱚᱝᱠᱟᱱ ᱨᱟᱡᱽᱡᱚ ᱠᱟᱱᱟ ᱡᱟᱦᱟᱸ ᱨᱮ 8 ᱥᱤᱰᱩᱞ ᱥᱟᱱᱛᱟᱲᱤ ᱵᱷᱟᱥᱟ 22 ᱰᱤᱥᱮᱢᱵᱚᱨ 2003 ᱨᱮ ᱟᱸᱜᱚᱪ ᱠᱮᱫᱟᱭ ᱵᱷᱟᱨᱚᱛ ᱨᱮᱭᱟᱜ ᱥᱚᱝᱵᱤᱫᱷᱟᱱ, 8 Schedule of Indian Constitution ᱞᱟᱹᱜᱩ ᱟᱠᱟᱱᱟ᱾ ᱡᱩᱫᱤ 29ᱴᱤ ᱨᱟᱡᱽᱡᱚ ᱢᱚᱫᱽᱫᱷᱮ ᱨᱮ ᱢᱤᱫᱴᱟᱝ ᱨᱟᱡᱽᱡᱚ ᱨᱮᱜᱮ ᱞᱟᱹᱜᱩ ᱟᱠᱟᱱᱟ, ᱚᱱᱟ ᱫᱚ ᱯᱚᱥᱪᱤᱢ ᱵᱚᱝᱜᱚ ᱨᱮ᱾ ᱟᱨ ᱫᱤᱫᱤ ᱢᱚᱢᱚᱛᱟ ᱫᱤᱫᱤᱭᱟᱜ ᱠᱟᱹᱨᱫᱷᱟᱹᱱᱤ ᱠᱟᱱᱟ ᱡᱮ ᱱᱚᱣᱟ ᱫᱚ ᱥᱟᱱᱛᱟᱲ ᱛᱮ ᱢᱚᱦᱟᱥᱚᱭ, ᱥᱟᱱᱛᱟᱲ ᱛᱮ ᱥᱠᱩᱞ, ᱚᱞᱪᱤᱠᱤ ᱛᱮ ᱚᱞᱚᱜ ᱯᱟᱲᱦᱟᱣ, ᱠᱮᱡᱤ ᱴᱩ ᱯᱤᱡᱤ, ᱱᱚᱣᱟ ᱫᱚ ᱟᱹᱰᱤ ᱢᱟᱨᱟᱝ ᱠᱟᱹᱨᱫᱷᱟᱹᱱᱤ᱾ ᱱᱚᱣᱟ ᱵᱟᱵᱚᱛ ᱫᱚ ᱛᱟᱢᱟᱢ ᱱᱚᱰᱮ ᱥᱟᱱᱛᱟᱲ ᱞᱟᱲᱠᱟ ᱢᱟᱦᱞᱮ ᱢᱩᱰᱟᱹ ᱠᱷᱮᱨᱣᱟᱞ ᱵᱚᱝᱥᱚ ᱢᱮᱫ ᱡᱟᱹᱯᱤᱫ ᱟᱛᱮ ᱮᱠᱫᱚᱢ ᱴᱤᱮᱢᱥᱤ ᱫᱟᱲᱮ ᱠᱟᱛᱮ ᱥᱚᱨᱠᱟᱨ ᱨᱮᱵᱚ ᱫᱚᱦᱚᱭᱟ᱾ ᱫᱚᱦᱚᱭᱟ᱾ ᱵᱤᱡᱮᱯᱤ ᱵᱟᱭ ᱢᱟᱱᱟᱣ ᱠᱟᱱᱟ, ᱟᱹᱫᱤᱵᱟᱹᱥᱤ ᱢᱮᱛᱟᱣ ᱠᱟᱱᱟᱭ ᱵᱚᱱᱚᱵᱟᱥᱤ, ᱵᱤᱡᱮᱯᱤ ᱢᱮᱢᱮᱱ ᱠᱟᱱᱟᱭ ᱟᱹᱫᱤᱵᱟᱹᱥᱤ ᱫᱚᱠᱚ ᱦᱤᱱᱫᱩ ᱠᱟᱱᱟ, ᱵᱟᱝ ᱠᱟᱱᱟ ᱵᱚ᱾ ᱟᱡ ᱮ ᱢᱮᱱ ᱠᱟᱱᱟ ᱦᱤᱱᱫᱩ ᱠᱟᱱᱟ ᱵᱚ, ᱟᱨ ᱵᱤᱡᱮᱯᱤ ᱦᱮᱡ ᱞᱮᱱᱠᱷᱟᱱ ᱮᱥᱴᱤ, ᱮᱥᱥᱤ, ᱳᱵᱤᱥᱤ, ᱢᱟᱭᱱᱚᱨᱤᱴᱤ ᱡᱚᱛᱚᱣᱟᱜ ᱚᱫᱷᱤᱠᱟᱨ ᱟᱹᱭᱫᱟᱹᱨᱤ ᱪᱟᱵᱟᱭᱟᱭ᱾ ᱚᱱᱟᱛᱮ ᱱᱚᱣᱟ ᱵᱷᱟᱜᱩᱣᱟᱹ ᱡᱟᱦᱟᱸᱭ ᱢᱮᱱᱟᱭᱟ, ᱤᱥᱞᱤᱭᱮ ᱵᱷᱟᱜᱩᱣᱟ ᱵᱷᱟᱜᱟᱣ, ᱢᱚᱢᱚᱛᱟ ᱫᱤᱫᱤ ᱠᱚ ᱞᱟᱣ᱾ ᱱᱚᱣᱟ ᱢᱮᱱ ᱠᱟᱛᱮ ᱤᱧ ᱫᱚ ᱯᱨᱚᱪᱟᱨ ᱨᱤᱧ ᱚᱰᱚᱠ ᱟᱠᱟᱱᱟ᱾ ᱱᱚᱰᱮ ᱠᱷᱚᱱ ᱥᱟᱸᱫᱮᱥ ᱮᱢᱚᱜ ᱥᱟᱱᱟᱧ ᱠᱟᱱᱟ ᱡᱮ ᱟᱵᱚᱣᱟᱜ ᱨᱟᱭ ᱨᱤᱛᱤ, ᱟᱹᱫᱤᱵᱟᱹᱥᱤᱭᱟᱜ ᱯᱚᱨᱤᱪᱚᱭ, ᱟᱭᱰᱮᱱᱴᱤᱴᱤ ᱡᱩᱫᱤ ᱵᱟᱧᱪᱟᱜᱼᱟ, ᱵᱟᱝᱜᱟᱞ ᱨᱮᱱ ᱟᱹᱫᱤᱵᱟᱹᱥᱤ ᱡᱩᱫᱤ ᱠᱚ ᱵᱟᱧᱪᱟᱜᱼᱟ, ᱛᱟᱦᱚᱞᱮ ᱱᱚᱣᱟ ᱛᱨᱤᱱᱚᱢᱩᱞ ᱥᱚᱨᱠᱟᱨ ᱵᱟᱧᱪᱟᱣ ᱦᱩᱭᱩᱜᱼᱟ, ᱵᱮᱱᱟᱣ ᱦᱩᱭᱩᱜᱼᱟ, ᱵᱟᱝᱜᱟᱞ ᱵᱟᱧᱪᱟᱣ ᱦᱩᱭᱩᱜᱼᱟ, ᱟᱨ ᱛᱚᱵᱮ ᱟᱹᱫᱤᱵᱟᱹᱥᱤ ᱠᱚ ᱵᱟᱧᱪᱟᱜᱼᱟ᱾ ᱚᱱᱟᱛᱮ ᱟᱹᱞᱤᱧᱟᱜ ᱱᱮᱦᱚᱨ ᱵᱤᱱᱛᱤ, ᱴᱤᱮᱢᱥᱤ ᱤᱫᱤ ᱠᱟᱛᱮ ᱯᱨᱚᱪᱟᱨ ᱫᱚ ᱱᱚᱣᱟ ᱜᱮ ᱡᱮ ᱱᱩᱭᱟᱜ ᱥᱟᱶ ᱛᱮᱵᱚᱱ ᱛᱟᱦᱮᱱᱟ᱾ ᱵᱟᱝᱜᱟᱞ ᱨᱮᱫᱚ ᱵᱟᱝᱜᱟᱞ ᱱᱩᱭᱟᱜ ᱥᱚᱨᱠᱟᱨ ᱥᱟᱶ ᱛᱟᱦᱮᱱ ᱫᱚᱨᱠᱟᱨ᱾ ᱡᱷᱟᱲᱠᱷᱚᱸᱰ ᱨᱮᱫᱚ ᱵᱤᱡᱮᱯᱤ ᱵᱚᱱ ᱞᱟᱜᱟ ᱪᱟᱵᱟ ᱠᱮᱫᱮᱭᱟ, ᱩᱱᱤ ᱫᱚᱵᱚᱱ ᱮᱠᱫᱚᱢ ᱡᱷᱟᱲᱩ ᱢᱟᱨ ᱠᱟᱛᱮ ᱡᱚᱜ ᱥᱟᱯᱷᱟ ᱟᱠᱟᱫᱮᱭᱟ ᱵᱚ᱾ ᱚᱱᱠᱟᱜᱮ ᱱᱚᱰᱮ ᱵᱚᱞᱚᱱ ᱥᱟᱱᱟᱭᱮ ᱠᱟᱱᱟ᱾ ᱱᱩᱭ ᱵᱚᱞᱚ ᱞᱮᱱᱠᱷᱟᱱ ᱟᱵᱚ ᱟᱹᱫᱤᱵᱟᱹᱥᱤ ᱥᱩᱢᱩᱝ ᱫᱚ ᱵᱟᱝᱜᱮ, ᱵᱟᱝᱜᱟᱞᱤᱭᱟᱜ ᱥᱚᱝᱥᱠᱨᱤᱛᱤ ᱦᱚᱸ ᱠᱷᱚᱛᱚᱢᱚᱜᱼᱟ᱾ ᱵᱟᱝᱞᱟ ᱛᱮ ᱱᱚᱰᱮ ᱚᱞᱚᱜ ᱯᱟᱲᱦᱟᱣ, ᱚᱞᱪᱤᱠᱤ ᱥᱟᱱᱛᱟᱲ ᱛᱮ, ᱵᱤᱡᱮᱯᱤᱭᱟᱜ ᱨᱟᱡᱽ ᱨᱮ ᱦᱤᱱᱫᱤ ᱛᱮ ᱚᱞᱚᱜ ᱯᱟᱲᱦᱟᱣ ᱵᱚᱱᱟᱭ, ᱡᱚᱛᱚᱭ ᱦᱤᱱᱫᱤ ᱵᱚᱱᱟ, ᱦᱤᱱᱫᱩ ᱨᱟᱥᱴᱨᱚᱣᱟᱭ, ᱥᱮᱠᱩᱞᱟᱨ ᱡᱟᱦᱟᱸ ᱠᱚᱱᱥᱮᱯᱴ ᱢᱮᱱᱟᱜᱼᱟ, ᱫᱷᱚᱨᱚᱢ ᱱᱤᱨᱚᱯᱮᱠᱠᱷᱚ, ᱦᱤᱱᱫᱩ, ᱢᱩᱥᱞᱤᱢ, ᱥᱤᱠᱷ, ᱤᱥᱟᱭ, ᱥᱚᱵᱤ ᱵᱷᱟᱨᱚᱛ ᱢᱮ ᱵᱷᱟᱭ ᱵᱷᱟᱭ, ᱱᱚᱣᱟ ᱵᱷᱟᱭ ᱵᱷᱟᱭ ᱫᱚ ᱵᱟᱝᱟ, ᱟᱯᱚᱥ ᱨᱮ ᱦᱤᱱᱫᱩ ᱢᱩᱥᱞᱤᱢ ᱦᱟᱛᱟᱯᱟᱭ, ᱱᱚᱣᱟ ᱫᱚ ᱵᱤᱡᱮᱯᱤ ᱟᱨᱮᱥᱮᱥ ᱟᱜ ᱠᱟᱱᱟ᱾ ᱛᱚ ᱟᱹᱫᱤᱵᱟᱹᱥᱤ ᱢᱩᱞᱵᱟᱥᱤ ᱵᱷᱟᱭ ᱵᱷᱟᱭ, ᱦᱤᱱᱫᱩ ᱢᱩᱥᱞᱤᱢ ᱵᱷᱟᱭ ᱵᱷᱟᱭ, ᱟᱨ ᱵᱤᱡᱮᱯᱤ ᱡᱩᱫᱤ ᱥᱚᱨᱠᱟᱨ ᱦᱤᱡᱩᱜᱼᱟ ᱵᱟᱝᱜᱟᱞ ᱨᱮ, ᱛᱟᱦᱚᱞᱮ ᱦᱤᱱᱫᱩ ᱢᱩᱥᱚᱞᱢᱟᱱ ᱦᱟᱛᱟᱯᱟᱭ᱾ ᱱᱚᱰᱮ ᱫᱚ ᱵᱟᱝ ᱦᱩᱭᱩᱜᱼᱟ ᱦᱟᱛᱟᱯᱟᱭ, ᱱᱚᱰᱮ ᱫᱚ ᱦᱤᱱᱫᱩ ᱢᱩᱥᱞᱤᱢ ᱵᱷᱟᱭ ᱵᱷᱟᱭ᱾ ᱠᱟᱡᱤ ᱱᱚᱡᱨᱩᱞ ᱤᱥᱞᱟᱢᱟᱜ ᱠᱚᱵᱤᱛᱟᱧ ᱩᱭᱦᱟᱹᱨᱟ, ᱢᱳᱨᱟ ᱮᱠ ᱵᱨᱤᱱᱛᱤ ᱫᱩᱭᱴᱤ ᱠᱩᱥᱩᱢ, ᱦᱤᱱᱫᱩ ᱢᱩᱥᱚᱞᱢᱟᱱ, ᱦᱤᱱᱫᱩ ᱛᱟᱨ ᱪᱳᱠᱷᱮᱨ ᱢᱚᱱᱤ, ᱢᱩᱥᱞᱤᱢ ᱛᱟᱨ ᱯᱨᱟᱱ᱾ ᱱᱩᱭ ᱠᱟᱡᱤ ᱱᱚᱡᱨᱩᱞ ᱤᱥᱞᱟᱢ᱾ ᱨᱚᱵᱤᱱᱫᱨᱚᱱᱟᱛᱷ ᱴᱷᱟᱠᱩᱨᱮ ᱢᱮᱱ ᱟᱠᱟᱫᱟ, ᱦᱮᱸ, ᱢᱮᱱ ᱟᱠᱟᱫᱟᱭ ᱡᱮ ᱱᱚᱣᱟᱭ ᱢᱮᱱ ᱟᱠᱟᱫᱟ, ᱦᱮᱸ, ᱵᱤᱵᱷᱤᱱᱱᱚᱛᱟ ᱨᱮ ᱮᱠᱚᱛᱟ ᱨᱮᱭᱟᱜ ᱠᱟᱛᱷᱟᱭ ᱞᱟᱹᱭᱮᱜᱼᱟ, ᱦᱮᱸ, ᱢᱟᱱᱮ ᱱᱟᱱᱟ ᱵᱷᱟᱥᱟ, ᱱᱟᱱᱟ ᱵᱷᱮᱥ, ᱱᱟᱱᱟ ᱯᱚᱨᱤᱫᱷᱟᱱ, ᱵᱤᱵᱤᱫᱷᱮᱨ ᱢᱟᱡᱷᱮ ᱫᱮᱠᱷᱚ ᱢᱤᱞᱚᱱ ᱢᱚᱦᱟᱱ᱾ ᱨᱚᱵᱤᱱᱫᱨᱚᱱᱟᱛᱷ ᱴᱷᱟᱠᱩᱨᱟᱜ ᱠᱚᱵᱤᱛᱟ, ᱠᱟᱡᱤ ᱱᱚᱡᱨᱩᱞᱟᱜ ᱦᱤᱱᱫᱩ ᱢᱩᱥᱞᱤᱢ ᱮᱠᱚᱛᱟ, ᱟᱹᱫᱤᱵᱟᱹᱥᱤ ᱵᱷᱟᱭ ᱵᱷᱟᱭ, ᱱᱚᱣᱟ ᱥᱟᱸᱫᱮᱥ ᱜᱮ ᱥᱩᱨᱡᱚ ᱥᱤᱝ ᱵᱮᱥᱨᱟ ᱯᱟᱦᱴᱟ ᱠᱷᱚᱱ᱾ ᱤᱧ ᱫᱚ ᱚᱱᱚᱞᱤᱭᱟᱹ, ᱤᱧ ᱫᱚ ᱚᱱᱚᱲᱦᱤᱭᱟᱹ, ᱤᱧ ᱫᱚ ᱨᱟᱭᱴᱟᱨ, ᱤᱧ ᱫᱚ ᱯᱷᱟᱭᱴᱟᱨ, ᱡᱮᱛᱮ ᱛᱮᱠᱚ ᱵᱟᱲᱟᱭ ᱠᱤᱫᱤᱧᱟ᱾ ᱚᱱᱟᱛᱤᱧ ᱱᱮᱦᱚᱨ ᱠᱮᱫᱟ, ᱱᱩᱭ ᱵᱤᱡᱮᱯᱤ ᱫᱚ ᱱᱚᱣᱟ ᱫᱚ ᱪᱟᱵᱟ ᱦᱩᱭᱩᱜᱼᱟ, ᱞᱟᱜᱟ ᱦᱩᱭᱩᱜᱼᱟ, ᱟᱨ ᱱᱚᱣᱟ ᱥᱚᱨᱠᱟᱨ ᱵᱮᱱᱟᱣ ᱦᱩᱭᱩᱜᱼᱟ᱾ ᱢᱟ ᱥᱟᱱᱟᱢ ᱠᱚ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ, ᱤᱧ ᱯᱟᱦᱴᱟ ᱠᱷᱚᱱ ᱡᱚᱦᱟᱨ᱾ ᱡᱚᱦᱟᱨ ᱜᱮ᱾